ᱞᱟᱦᱟ ᱥᱮᱫ ᱠᱚᱭᱚᱜ ᱢᱮ᱾ ᱞᱟᱦᱟ ᱥᱮᱫ ᱠᱚᱭᱚᱜ ᱢᱮ, ᱜᱟᱹᱰᱤ ᱪᱟᱞᱟᱜ ᱞᱟᱦᱟ ᱥᱮᱫ᱾ ᱦᱳᱭ᱾ ᱜᱤᱭᱟᱨ ᱠᱚᱨᱮ ᱞᱮᱵᱮᱫ ᱢᱮ, ᱪᱮᱫ ᱞᱮᱠᱟ ᱵᱩᱡᱷᱟᱹᱜ ᱠᱟᱱᱟ? ᱠᱞᱟᱪ ᱜᱤᱭᱟᱨ ᱴᱷᱤᱠ ᱜᱮᱭᱟ ᱥᱮ ᱠᱞᱟᱪ ᱠᱚ, ᱠᱞᱟᱪ? ᱦᱮᱸ, ᱦᱮᱸ᱾ ᱦᱟᱱᱟ ᱞᱮᱸᱜᱟ ᱫᱷᱟᱨᱮ ᱧᱮᱞ ᱫᱮᱠᱷᱤᱭᱟ ᱢᱮ᱾ ᱴᱷᱤᱠ ᱟᱪᱷᱮ᱾ ᱟᱢ ᱫᱚ ᱤᱭᱟᱹᱢ ᱧᱮᱞ, ᱤᱭᱟᱹᱢ ᱦᱟᱛᱟᱣ ᱠᱟᱫᱟ? ᱴᱨᱟᱭᱟᱞ ᱮᱢ ᱦᱟᱛᱟᱣ ᱠᱟᱫᱟ? ᱴᱨᱟᱭᱟᱞ ᱫᱚ ᱴᱮᱥᱴ ᱰᱨᱟᱭᱤᱵᱷ ᱵᱟᱹᱧ ᱦᱟᱛᱟᱣ ᱠᱟᱜᱼᱟ᱾ ᱪᱮᱫ ᱞᱮᱠᱟᱢ ᱵᱩᱡᱮᱜᱼᱟ ᱨᱟᱡᱩᱫᱟ? ᱦᱮᱸ? ᱴᱷᱤᱠ ᱜᱮᱭᱟ ᱛᱚ? ᱥᱟᱵ ᱟᱵᱚᱱ ᱥᱮ ᱵᱟᱝ ᱡᱚᱛᱚ ᱦᱚᱲ? ᱵᱚᱭᱦᱟ ᱠᱚᱵᱚᱱ ᱥᱟᱵᱟ ᱥᱮ ᱵᱟᱝ? ᱥᱟᱵ ᱟᱵᱚᱱ᱾ ᱥᱟᱸᱜᱮ ᱵᱚᱭᱦᱟ᱾ ᱪᱟᱯᱟᱫ ᱞᱟᱫᱮ ᱛᱟᱭᱚᱢ ᱫᱷᱟᱨᱮ᱾ ᱦᱳᱭ ᱛᱚ᱾ ᱚᱱᱟ ᱩᱥᱩᱞ ᱜᱟᱱᱚᱜᱼᱟ ᱥᱤᱴ ᱴᱟᱜ, ᱪᱮᱛᱟᱱ ᱥᱮᱫ ᱨᱟᱠᱟᱵ ᱜᱟᱱᱚᱜᱼᱟ ᱟᱵᱟᱨ᱾ ᱚᱱᱟ ᱫᱚ ᱦᱳᱣᱟᱭᱤᱴ ᱨᱮ ᱢᱟᱱᱮ ᱥᱚᱵ ᱥᱚᱢᱚᱭ ᱜᱮ ᱱᱚᱣᱟ ᱫᱚ ᱡᱩᱞᱩᱜᱼᱟ, ᱡᱮᱢᱚᱱ ᱜᱟᱹᱰᱤ ᱨᱮᱱᱟᱜ᱾ ᱟᱨ ᱛᱟᱨ ᱵᱟᱫᱮ ᱛᱟᱦᱮᱱ ᱠᱟᱱᱟ ᱱᱚᱣᱟ ᱫᱚ ᱤᱱᱰᱤᱠᱮᱴᱟᱨ ᱠᱷᱟᱱ ᱱᱚᱣᱟ ᱜᱮ ᱡᱩᱞᱩᱜ ᱠᱟᱱᱟ, ᱚᱱᱟ ᱥᱟᱥᱟᱝ ᱧᱚᱜ ᱟᱨᱠᱤ᱾ ᱚᱱᱟ ᱵᱟᱨ ᱨᱚᱠᱚᱢ ᱜᱟᱱᱚᱜᱼᱟ ᱛᱚ? ଭାଇ, ନମ୍ବର ପ୍ଲେଟ୍ ଲାଗିବ କି? ସେପଟେ, ଗଛ ସେପଟେ, ସେ ରୋଡ ସେପଟେ। ହଁ, ହଁ। ᱫᱩᱲᱩᱵ ᱠᱟᱛᱮ ᱜᱮ ᱧᱮᱞᱚᱜᱼᱟ᱾ ᱛᱤᱭᱟᱹᱜ ᱫᱟᱢ ᱥᱮ ᱵᱟᱝ? ᱤᱭᱟᱹ ᱠᱟᱛᱷᱟ ᱵᱟᱝ, ᱵᱨᱮᱠ ᱫᱚ ᱚᱠᱟ ᱥᱟᱶᱛᱮ ᱦᱤᱡᱩᱜ ᱠᱟᱱᱟ? ᱚᱱᱟ ᱫᱚ ᱪᱮᱫ? ᱵᱨᱮᱠ ᱫᱚ ᱱᱚᱣᱟ ᱫᱚ ᱚᱴᱳᱢᱮᱴᱤᱠ ᱠᱟᱱᱟ, ᱢᱤᱫᱴᱟᱝ ᱜᱮ ᱢᱮᱱᱟᱜᱼᱟ᱾ ᱟᱪᱪᱷᱟ᱾ ᱠᱞᱟᱪ ᱫᱚ ᱵᱟᱹᱱᱩᱜᱼᱟ, ᱵᱨᱮᱠ ᱫᱚ ᱛᱟᱞᱟ ᱨᱮᱱᱟᱜ ᱡᱟᱦᱟᱸ ᱞᱮᱸᱜᱟ ᱫᱷᱟᱨᱮ ᱨᱮᱱᱟᱜ ᱮᱢ ᱴᱤᱯᱟᱹᱣ ᱠᱟᱜᱼᱟ᱾ ᱦᱮᱸ, ᱦᱮᱸ᱾ ᱟᱫᱚ ᱟᱬᱜᱚᱱᱟ, ᱵᱩᱡ ᱫᱟᱢ? ᱟᱨ ᱚᱱᱟᱛᱮ ᱟᱬᱜᱚ ᱞᱮᱠᱷᱟᱱ ᱜᱮ ᱟᱫᱚ ᱫᱷᱤᱨᱮ ᱫᱷᱤᱨᱮ ᱜᱚᱡᱚᱯᱚᱛᱤ ᱨᱮ ᱢᱤᱫᱴᱟᱝ ᱨᱟᱭᱜᱚᱲ ᱨᱮ ᱢᱤᱫᱴᱟᱝ᱾ ᱨᱟᱭᱜᱚᱲ ᱨᱮᱭᱟᱜ ᱛᱚ ᱜᱚᱡᱚᱯᱚᱛᱤ ᱨᱮᱭᱟᱜ ᱜᱮ ᱪᱟᱞᱟᱜᱼᱟ᱾ ବେଷ୍ଟ ମଡେଲଟା ଅଛି ୟାର ନା ନାହିଁ? ନାଇଁ ସାର୍, ବେଷ୍ଟ। ବେଷ୍ଟ। 300ଟା କଢ଼ା ହେଇକି ଯାହା ଆସିବ। ଆଚ୍ଛା, ଆଚ୍ଛା, ଆଚ୍ଛା। 3 ତାରିଖ ଡେଲିଭରି ପାଇଁ କହିଛି। କହିଛନ୍ତି? ହଁ, ହଁ। 3 ତାରିଖ ଆଜି ପେମେଣ୍ଟ କରିଦେବି। ଆଜ୍ଞା। ବ୍ୟାଙ୍କରୁ ଆପ୍ରୁଭାଲ୍ ହେଇକି ଆସିଯିବ। ଆଉ ତାପରେ ଇଏ ହେଲେ ଇଏ ହେବ ଆଉ, ପ୍ରୋସେସ୍ ହେଇଯିବ। ନୂଆ ବର୍ଷରେ ଯେମିତି ଇଏଟା ହବ ରେଜିଷ୍ଟ୍ରେସନଟା। ହେଇଯିବ, ହେଇଯିବ। ନୂଆ ବର୍ଷରେ ହିଁ। ମ୍ୟାଡ଼ାମ କହିଲେ 2 ତାରିଖରେ ଇଏ 2 ତାରିଖରେ ହିଁ ଆମେ ରେଜିଷ୍ଟ୍ରେସନ କରିବୁ। ହଁ, ହଁ, ହଁ। କାହିଁକିନା 1 ତାରିଖରେ ସାର୍ ଛୁଟି ଅଛି। ହଁ, ହଁ, ହଁ। ଛୁଟି ଅଛି, 2 ତାରିଖରେ ଆମେ ରେଜିଷ୍ଟ୍ରେସନ। ହଁ, ହଁ, ହଁ। ନହେଲେ ସେ 1 ତାରିଖରେ ହେଇଥାନ୍ତା, ମୁଁ ଚାହୁଁଥିଲି 1 ତାରିଖ। ହେଇଥାନ୍ତା। ଠିକ୍ ଅଛି, କିଛି ନାହିଁ, 2 ଦିନ। ଅଫିସିଆଲି ସାର୍ ଛୁଟି ରହିଯାଉଛି। ଛୁଟି ରହିଯାଉଛି ତ ହେଇପାରିବନି ସେଟା। ᱪᱮᱛᱟᱱ ᱨᱮ ᱢᱮᱱᱟᱜᱼᱟ, ᱚᱱᱟ ᱠᱷᱩᱞᱟᱹᱣᱟ ᱪᱮᱛᱟᱱ ᱨᱮ᱾ ᱱᱤᱛᱚᱜ ᱫᱚ ᱵᱟᱝ ᱠᱷᱩᱞᱟᱹᱜᱼᱟ, ᱚᱱᱟ ᱫᱚ ᱤᱭᱟᱹ ᱢᱮᱱᱟᱜᱼᱟ᱾ ᱱᱚᱣᱟ ᱫᱚ ᱚᱴᱳᱢᱮᱴᱤᱠ ᱠᱟᱱᱟ, ᱱᱚᱣᱟ ᱫᱚ ᱚᱴᱳᱢᱮᱴᱤᱠ ᱤᱭᱟᱹ ᱟᱨᱠᱤ, ᱜᱤᱭᱟᱨ᱾ ᱦᱮᱸ, ᱴᱨᱟᱱᱥᱢᱤᱥᱚᱱ ᱴᱟ ᱚᱴᱳᱢᱮᱴᱤᱠ ᱟᱨᱠᱤ᱾